ᱥᱩᱱᱫᱚᱨ ᱢᱳᱦᱚᱱ ᱢᱟᱨᱰᱤ ᱤᱪᱟᱹᱜ ᱜᱷᱩᱴᱩ ᱢᱟᱹᱡᱷᱤ ᱵᱟᱵᱟ᱾ ᱦᱮᱞᱳ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱱᱫᱚᱨ ᱢᱳᱦᱚᱱ ᱢᱟᱨᱰᱤ, ᱟᱹᱛᱩ ᱫᱚ ᱦᱩᱭᱩᱜ ᱠᱟᱱᱟ ᱤᱪᱟᱹᱜ ᱜᱷᱩᱴᱩ᱾ ᱟᱵᱚ ᱱᱟᱦᱟᱜ ᱟᱹᱛᱩ ᱫᱤᱥᱚᱢ ᱦᱚᱦᱚ ᱧᱩᱛᱩᱢ ᱛᱮᱫᱚ ᱤᱪᱟᱹᱜ ᱜᱷᱩᱴᱩ, ᱨᱮᱵᱷᱤᱱᱤᱭᱩ ᱦᱤᱥᱟᱹᱵ ᱛᱮᱫᱚ ᱦᱩᱭᱩᱜ ᱠᱟᱱᱟ ᱟᱱᱚᱱᱫᱚᱯᱩᱨ᱾ ᱟᱫᱚ ᱡᱟᱦᱳ, ᱛᱮᱦᱮᱧ ᱟᱹᱰᱤ ᱢᱟᱱᱮ ᱤᱧᱟᱹᱜ ᱠᱚᱯᱟᱲ ᱛᱟᱹᱞᱤᱧ ᱥᱚᱡᱷᱮᱭᱟ, ᱛᱮᱦᱮᱧ ᱩᱥᱩᱞ ᱯᱤᱸᱰᱟᱹ ᱠᱷᱚᱱ ᱨᱚᱲ ᱨᱮᱱᱟᱜ ᱰᱟᱠ ᱞᱤᱧ ᱧᱟᱢ ᱟᱠᱟᱫᱟ᱾ ᱚᱱᱟ ᱢᱮᱱᱛᱮ ᱟᱹᱞᱤᱧ ᱱᱚᱰᱮᱱ ᱠᱚ ᱡᱟᱦᱟᱸ ᱠᱚᱢᱤᱴᱤ ᱨᱤᱱ ᱠᱚ ᱟᱨ ᱡᱟᱦᱟᱸ ᱛᱤᱱᱟᱹᱜ ᱜᱟᱹᱠᱷᱩᱲ ᱜᱚᱢᱠᱮ ᱠᱚᱠᱚ ᱦᱮᱡ ᱟᱠᱟᱱᱟ, ᱩᱱᱠᱩ ᱥᱮᱫ ᱟᱹᱞᱤᱧ ᱞᱟᱥᱟᱲᱦᱮᱫ ᱡᱚᱦᱟᱨ᱾ ᱟᱨ ᱟᱞᱮ ᱞᱮᱠᱟᱱ ᱡᱟᱦᱟᱸ ᱟᱹᱛᱩ ᱫᱤᱥᱚᱢ ᱠᱷᱚᱱ ᱞᱮ ᱦᱮᱡ ᱟᱠᱟᱱᱟ, ᱢᱟᱹᱡᱷᱤ ᱠᱚ, ᱯᱟᱨᱟᱱᱤᱠ ᱠᱚ ᱟᱨ ᱯᱟᱨᱜᱟᱱᱟ ᱠᱚ, ᱡᱚᱛᱚ ᱦᱚᱲ ᱜᱮ ᱞᱟᱥᱟᱲᱦᱮᱫ ᱤᱧ ᱛᱚᱨᱚᱯ ᱡᱚᱦᱟᱨ᱾ ᱡᱟᱦᱳᱠ, ᱟᱹᱞᱤᱧ ᱵᱮᱛᱠᱩᱸᱫᱽᱨᱤ ᱨᱮ ᱫᱚ ᱢᱤᱴᱤᱝ ᱞᱤᱧ ᱪᱟᱞᱟᱣ ᱞᱮᱱᱟ᱾ ᱟᱞᱮ ᱫᱚ ᱪᱮᱫ ᱠᱚ ᱫᱟᱸᱥᱟᱭ ᱮᱱᱮᱡ ᱞᱮ ᱤᱫᱤ ᱞᱟᱜᱼᱟ᱾ ᱟᱫᱚ ᱡᱟᱦᱟᱸ ᱠᱟᱱ ᱜᱮ, ᱚᱱᱟ ᱢᱟ ᱢᱤᱴᱤᱝ ᱠᱚᱢᱟ ᱟᱹᱰᱤ ᱜᱟᱱ ᱦᱩᱭᱮᱱ ᱜᱮᱭᱟ ᱵᱮᱛᱠᱩᱸᱫᱽᱨᱤ ᱰᱟᱹᱦᱤ ᱨᱮ᱾ ᱱᱚᱣᱟ ᱫᱚ ᱢᱤᱫᱴᱟᱝ ᱜᱟᱞᱚᱪ ᱦᱩᱭ ᱞᱮᱱᱟ, ᱟᱵᱚᱣᱟᱜ ᱥᱟᱱᱛᱟᱲ ᱯᱚᱨᱚᱵᱽ ᱯᱩᱱᱟᱹᱭ ᱫᱚ ᱚᱠᱟ ᱞᱮᱠᱟᱨᱮ ᱢᱮᱫ ᱫᱟᱜ ᱠᱚ ᱯᱚᱨᱚᱵᱚᱜᱼᱟ, ᱚᱱᱟ ᱤᱫᱤ ᱠᱟᱛᱮ᱾ ᱟᱫᱚ ᱜᱩᱨᱩ ᱜᱚᱢᱠᱮᱭᱟᱜ ᱫᱤᱥ ᱦᱩᱫᱤᱥ ᱠᱟᱛᱮ ᱢᱟᱜᱽ ᱵᱚᱸᱜᱟ ᱫᱚ ᱠᱷᱚᱱ ᱟᱵᱚᱱᱟᱜ ᱯᱚᱨᱚᱵᱽ ᱫᱚ ᱮᱦᱚᱵᱚᱜ ᱠᱟᱱᱟ᱾ ᱢᱟᱜᱽ ᱵᱚᱸᱜᱟ ᱢᱩᱞᱩᱜ 5 ᱢᱟᱦᱟ, ᱯᱷᱟᱹᱜᱩᱱ ᱵᱚᱸᱜᱟ ᱢᱩᱞᱩᱜ 5 ᱢᱟᱦᱟ, ᱟᱨ ᱚᱱᱠᱟ ᱜᱮ ᱯᱚᱨᱚᱵᱽ ᱯᱩᱱᱟᱹᱭ ᱦᱟᱱᱛᱮ ᱪᱟᱞᱟᱣ ᱤᱫᱤᱜ ᱠᱟᱱᱟ᱾ ᱟᱫᱚ ᱟᱞᱮ ᱫᱚ ᱩᱱ ᱠᱷᱚᱱ ᱜᱮ ᱱᱤᱛᱚᱜ ᱫᱷᱟᱹᱨᱤᱡ ᱛᱮ ᱤᱪᱟᱹᱜ ᱜᱷᱩᱴᱩ ᱦᱚᱲ ᱫᱚ ᱯᱚᱨᱚᱵᱽ ᱯᱩᱱᱟᱹᱭ ᱨᱮ ᱡᱟᱦᱟᱸ ᱜᱩᱨᱩ ᱜᱚᱢᱠᱮ ᱢᱮᱱ ᱟᱠᱟᱫ, ᱚᱱᱟ ᱞᱮᱠᱟ ᱛᱮᱜᱮ ᱟᱞᱮ ᱫᱚ ᱯᱚᱨᱚᱵᱽ ᱯᱩᱱᱟᱹᱭᱚᱜᱼᱟ᱾ ᱟᱨ ᱜᱩᱨᱩ ᱜᱚᱢᱠᱮ ᱴᱷᱮᱱ ᱠᱷᱚᱱ ᱜᱮᱞᱤᱧ ᱟᱸᱡᱚᱢ ᱞᱮᱫ ᱛᱟᱦᱮᱸᱫ, ᱟᱫᱷᱟᱱ ᱟᱹᱛᱩ ᱨᱮᱫᱚ ᱟᱨ ᱟᱫᱷᱟᱱ ᱦᱚᱲ ᱫᱚ ᱱᱚᱣᱟ ᱦᱚᱸᱠᱚ ᱢᱮᱱᱟ ᱡᱮ ᱵᱟᱨ ᱫᱚ ᱥᱳᱢᱵᱟᱨ ᱫᱤᱱ ᱫᱚ ᱵᱟᱹᱲᱤᱡ ᱜᱮᱭᱟ, ᱚᱠᱚᱭ ᱫᱚ ᱢᱮᱱᱟ ᱥᱩᱠᱨᱵᱟᱨ ᱫᱤᱱ ᱫᱚ ᱵᱟᱭ ᱜᱟᱱᱚᱜᱼᱟ, ᱚᱠᱚᱭ ᱫᱚ ᱢᱮᱱᱟ ᱜᱩᱨᱩᱵᱟᱨ ᱫᱤᱱ ᱫᱚ ᱵᱟᱭ ᱜᱟᱱᱚᱜᱼᱟ᱾ ᱛᱚᱵᱮ ᱟᱹᱞᱤᱧ ᱫᱚ ᱯᱟᱹᱛᱭᱟᱹᱣ ᱫᱚᱞᱤᱧ ᱢᱮᱱᱟ, ᱜᱩᱨᱩ ᱜᱚᱢᱠᱮ ᱱᱚᱣᱟᱭ ᱢᱮᱱ ᱞᱮᱫᱟ, ᱵᱟᱨ ᱫᱚ ᱚᱠᱟ ᱦᱚᱸ ᱵᱟᱭ ᱵᱟᱹᱲᱤᱡᱟ᱾ ᱡᱟᱦᱟᱸ ᱛᱤᱱᱟᱹᱜ ᱟᱵᱚ 11ᱴᱟ ᱵᱟᱨ ᱢᱮᱱᱟᱜᱼᱟ, ᱚᱠᱟ ᱦᱚᱸ ᱵᱟᱭ ᱵᱟᱹᱲᱤᱡᱟ᱾ ᱡᱩᱫᱤ ᱵᱟᱹᱲᱤᱡᱟ, ᱡᱩᱫᱤ ᱥᱚᱱᱤᱵᱟᱨ ᱫᱤᱱ ᱜᱤᱫᱽᱨᱟᱹ ᱡᱚᱱᱢᱚᱭᱮᱱᱟ, ᱩᱱᱤ ᱜᱤᱫᱽᱨᱟᱹ ᱫᱚ ᱵᱟᱹᱲᱤᱡ ᱜᱮᱭᱟ᱾ ᱚᱱᱟ ᱢᱮᱱᱛᱮ ᱟᱞᱮ ᱨᱮᱱ ᱫᱚ ᱱᱤᱛᱚᱜ ᱨᱮᱦᱚᱸ ᱡᱩᱫᱤ ᱥᱟᱭ ᱯᱩᱥᱤ ᱠᱩᱞᱤ ᱠᱚᱣᱟ ᱤᱪᱟᱹᱜ ᱜᱷᱩᱴᱩ ᱦᱚᱲ ᱫᱚ, ᱯᱟᱨᱟᱵᱽ ᱯᱩᱱᱟᱹᱭ ᱨᱮ ᱡᱟᱦᱟᱸ ᱵᱟᱨ ᱜᱮ ᱯᱟᱲᱟᱜ ᱢᱩᱞᱩᱠ, ᱤᱱᱟᱹ ᱦᱤᱞᱳᱜ ᱜᱮ ᱟᱞᱮ ᱞᱮ ᱯᱟᱨᱟᱵᱚᱜᱼᱟ᱾ ᱥᱚᱨᱦᱟᱭ ᱦᱚᱸ ᱟᱞᱮ ᱫᱚ ᱱᱤᱛᱚᱜ ᱦᱚᱸ ᱠᱩᱱᱟᱹᱢᱤ ᱨᱮᱜᱮ ᱞᱮ ᱯᱟᱨᱟᱵᱚᱜ ᱠᱟᱱᱟ᱾ ᱟᱞᱮ ᱪᱷᱟᱹᱛᱤᱠ ᱞᱮᱠᱟ ᱛᱮᱫᱚ ᱵᱟᱝ ᱜᱮ᱾ ᱟᱞᱮ ᱨᱮᱱ ᱦᱚᱲ ᱫᱚ ᱦᱩᱭᱩᱜ ᱠᱟᱱᱟ ᱜᱩᱨᱩᱵᱟᱨ ᱡᱤᱞ ᱵᱟᱭ ᱡᱚᱢᱟ, ᱡᱩᱫᱤ ᱜᱩᱨᱩᱵᱟᱨ ᱡᱤᱞ ᱵᱟᱭ ᱡᱚᱢᱮᱜᱼᱟ, ᱮᱱᱠᱷᱟᱱ ᱩᱱᱤ ᱫᱚ ᱵᱟᱭ ᱢᱟᱱᱟᱣ ᱤᱫᱤᱭᱟ᱾ ᱟᱞᱮ ᱫᱚ ᱚᱱᱟ ᱫᱚ ᱵᱟᱝ᱾ ᱡᱮᱦᱮᱛᱩ ᱜᱩᱨᱩ ᱜᱚᱢᱠᱮ ᱢᱮᱱᱮ ᱢᱟᱨᱥᱟᱞ ᱟᱠᱟᱫ ᱵᱚᱱᱟ, ᱟᱫᱚ ᱚᱱᱟ ᱞᱮᱠᱟᱛᱮ ᱚᱸᱰᱮ ᱜᱮ ᱢᱮᱱᱟᱜᱼᱟ᱾ ᱟᱪᱪᱷᱟ, ᱱᱚᱣᱟ ᱠᱚᱢᱟ ᱡᱟᱦᱟᱸ ᱯᱟᱨᱟᱵᱽ ᱯᱩᱱᱟᱹᱭ ᱨᱮᱧ ᱞᱟᱹᱭ ᱠᱮᱫ ᱜᱮᱭᱟ, ᱟᱨ ᱢᱤᱫᱴᱮᱱ ᱡᱤᱱᱤᱥ ᱞᱟᱹᱭ ᱥᱟᱱᱟᱭᱮᱫ ᱞᱤᱧᱟ, ᱚᱱᱟ ᱞᱟᱹᱭ ᱪᱟᱞᱟᱜ ᱠᱟᱱᱟ᱾ ᱥᱮᱫᱟᱭ ᱫᱚ ᱪᱮᱫ ᱞᱮᱠᱟ, ᱟᱞᱮ ᱫᱚ ᱦᱩᱭᱩᱜ ᱠᱟᱱᱟ ᱡᱟᱦᱮᱨ ᱰᱟᱹᱝᱨᱤ ᱫᱚ ᱤᱪᱟᱹᱜ ᱜᱷᱩᱴᱩ ᱦᱚᱲ ᱫᱚ ᱵᱟᱠᱚ ᱵᱮᱱᱟᱣ ᱛᱟᱦᱮᱸᱫ᱾ ᱟᱫᱚ ᱚᱱᱟ ᱞᱮᱠᱟᱛᱮ ᱤᱧ ᱠᱩᱞᱤ ᱠᱮᱫ ᱠᱚᱣᱟ, ᱪᱮᱫ ᱞᱮᱠᱟ ᱨᱮ ᱟᱫᱚ ᱵᱮᱱᱟᱣᱮᱫᱼᱟ? ᱟᱫᱚ ᱢᱮᱱᱟ, ᱟᱵᱚ ᱟᱹᱛᱩ ᱢᱟ ᱟᱹᱰᱤ ᱵᱚᱱᱠᱷᱟᱹᱲᱤ ᱟᱹᱛᱩ ᱛᱟᱦᱮᱸ ᱠᱟᱱᱟ᱾ ᱟᱫᱚ ᱚᱱᱟ ᱞᱮᱠᱟᱛᱮ ᱯᱟᱞᱮᱱ ᱦᱚᱲ ᱵᱟᱵᱚ ᱡᱟᱞᱟᱜ ᱛᱮ ᱵᱟᱵᱚ ᱵᱮᱱᱟᱣ᱾ ᱟᱫᱚ ᱩᱱ ᱡᱚᱦᱚᱜ ᱜᱩᱨᱩ ᱜᱚᱢᱠᱮ ᱴᱷᱮᱱ ᱠᱚ ᱪᱟᱞᱟᱣ ᱮᱱᱟ᱾ ᱜᱩᱨᱩ ᱜᱚᱢᱠᱮ ᱩᱱᱤ ᱠᱚ ᱠᱩᱞᱤ ᱠᱮᱫᱮᱭᱟ᱾ ᱟᱫᱚ ᱩᱱ ᱡᱚᱦᱚᱜ ᱯᱩᱱ ᱢᱚᱬᱮ ᱦᱚᱲ ᱚᱸᱰᱮᱱ ᱠᱚ ᱦᱚᱲᱮ ᱵᱷᱮᱡᱟ ᱠᱮᱫ ᱠᱚᱣᱟ ᱤᱪᱟᱹᱜ ᱜᱷᱩᱴᱩ ᱛᱮ᱾ ᱟᱨ ᱡᱟᱦᱮᱨ ᱰᱟᱹᱝᱨᱤ ᱨᱮᱱᱟᱜ ᱞᱮᱠ ᱵᱷᱟᱜᱽ ᱠᱚ ᱡᱚᱛᱚᱭ ᱞᱟᱹᱭᱟᱫ ᱠᱚᱣᱟ᱾ ᱟᱫᱚ ᱢᱤᱫᱴᱟᱝ ᱧᱩᱛᱩᱢ ᱫᱚᱧ ᱩᱭᱦᱟᱹᱨᱟ, ᱧᱮᱞ ᱫᱚ ᱵᱟᱹᱞᱤᱧ ᱧᱮᱞ ᱞᱮᱫᱟ, ᱡᱩᱫᱤ ᱧᱮᱞ ᱞᱮᱫᱮ ᱨᱮᱦᱚᱸ ᱦᱩᱰᱤᱧ ᱜᱤᱧ ᱛᱟᱦᱮᱸ ᱠᱟᱱᱟ, ᱰᱟᱺᱜᱩᱣᱟᱹ ᱦᱟᱲᱟᱢ ᱢᱮᱱᱛᱮ ᱢᱤᱫ ᱦᱚᱲᱮ ᱪᱟᱞᱟᱣ ᱞᱮᱱ ᱛᱟᱦᱮᱸᱫ᱾ ᱟᱫᱚ ᱩᱱᱤ ᱞᱮᱠᱟᱛᱮ ᱟᱞᱮ ᱱᱤᱨᱵᱟᱨᱮ ᱞᱟᱹᱭᱟᱫ ᱞᱮᱭᱟ᱾ ᱟᱨ ᱩᱱ ᱡᱚᱠᱷᱚᱱ ᱵᱨᱤᱴᱤᱥ ᱥᱚᱢᱚᱭ ᱠᱟᱛᱷᱟ ᱠᱟᱱᱟ, ᱟᱹᱰᱤ ᱜᱟᱱ ᱵᱚᱛᱚᱨ ᱛᱟᱦᱮᱸ ᱠᱟᱱᱟ᱾ ᱢᱤᱫᱴᱟᱝ ᱢᱩᱰᱩ ᱥᱚᱸᱜᱷᱟ ᱨᱮ ᱥᱟᱨᱡᱚᱢ ᱰᱟᱹᱨ ᱠᱚ ᱵᱤᱫ ᱠᱮᱜᱼᱟ ᱟᱨ ᱚᱸᱰᱮ ᱟᱥᱟᱲ ᱵᱚᱸᱜᱟ ᱠᱩᱱᱟᱹᱢᱤ ᱠᱚ ᱵᱮᱱᱟᱣ ᱠᱮᱫᱟ, ᱫᱟᱸᱥᱟᱭ ᱵᱚᱸᱜᱟ ᱠᱩᱱᱟᱹᱢᱤ᱾ ᱟᱫᱚ ᱱᱤᱛᱚᱜ ᱢᱟ ᱫᱟᱸᱥᱟᱭ ᱵᱚᱸᱜᱟ ᱠᱩᱱᱟᱹᱢᱤ ᱢᱟ ᱦᱩᱲᱩ ᱵᱟᱭ ᱵᱤᱞᱤᱜ ᱠᱟᱱᱟ, ᱚᱱᱟ ᱞᱮᱠᱟᱛᱮ ᱱᱤᱛᱚᱜ ᱫᱚ ᱟᱞᱮ ᱫᱚ ᱟᱸᱜᱷᱟᱲ ᱵᱚᱸᱜᱟ ᱠᱩᱱᱟᱹᱢᱤ ᱞᱮ ᱢᱟᱱᱟᱣᱮᱫᱼᱟ, ᱡᱟᱦᱟᱸ ᱫᱚ ᱱᱤᱛᱚᱜ ᱢᱚᱬᱮ ᱥᱮᱨᱢᱟ ᱞᱮᱠᱟ᱾ ᱚᱱᱟ ᱢᱟ ᱧᱤᱫᱟᱹ ᱫᱤᱱ ᱥᱚᱢᱚᱭ ᱞᱮ ᱵᱚᱸᱜᱟᱭᱮᱫ ᱛᱟᱦᱮᱸᱫ᱾ ᱚᱱᱟ ᱛᱟᱭᱚᱢ ᱡᱮᱛᱮ ᱵᱮᱲᱮ ᱟᱞᱮ ᱢᱤᱫᱴᱟᱝ ᱠᱚᱲᱟ ᱛᱟᱞᱮ ᱱᱚᱰᱮ ᱦᱚᱸ ᱯᱨᱮᱥᱤᱰᱮᱱᱴ ᱛᱟᱦᱮᱸ ᱠᱟᱱᱟ ᱚᱵᱷᱤᱥᱮᱠ ᱢᱟᱨᱰᱤ, ᱩᱱᱤ ᱠᱚᱞᱮᱡᱽ ᱮ ᱥᱮᱴᱮᱨ ᱠᱮᱜᱼᱟ, ᱟᱹᱞᱤᱧ ᱫᱚ ᱱᱤᱛᱚᱜ ᱠᱞᱟᱥ 8 ᱞᱤᱧ ᱚᱞᱚᱜᱼᱟ᱾ ᱩᱱᱤ ᱢᱮᱱᱮᱫᱼᱟ, ᱥᱚᱝᱵᱤᱫᱷᱟᱱ ᱨᱮ ᱱᱚᱣᱟ ᱡᱤᱱᱤᱥ ᱢᱮᱱᱟᱜᱼᱟ, ᱡᱮ ᱯᱟᱨᱟᱵᱽ ᱯᱩᱱᱟᱹᱭ ᱫᱚ ᱚᱠᱚᱭ ᱦᱚᱸ ᱵᱟᱭ ᱢᱟᱱᱟ ᱫᱟᱲᱮᱭᱟᱵᱚᱱᱟ᱾ ᱟᱵᱚᱣᱟᱜ ᱫᱷᱚᱨᱚᱢ ᱨᱮ ᱡᱟᱦᱟᱸ ᱞᱮᱠᱟ ᱢᱮᱱᱟᱜ, ᱟᱵᱚ ᱫᱤᱱ ᱫᱚ ᱥᱟᱵ ᱵᱟᱵᱚᱱ ᱠᱚᱨᱟᱣᱟ᱾ ᱚᱱᱟᱛᱮ 67 ᱥᱟᱞ ᱠᱚᱨᱮ ᱠᱷᱚᱱ ᱟᱞᱮ ᱫᱚ ᱱᱤᱛᱚᱜ ᱫᱷᱟᱹᱨᱤᱡ ᱦᱚᱸ ᱥᱤᱧ ᱢᱟᱨᱥᱟᱞ ᱜᱮ ᱡᱟᱦᱮᱨ ᱰᱟᱹᱦᱤ ᱫᱚᱞᱮ ᱵᱚᱸᱜᱟᱜᱼᱟ᱾ ᱢᱟ ᱤᱱᱠᱟᱹ ᱜᱮ ᱢᱮᱱ ᱠᱟᱛᱮ ᱟᱨᱦᱚᱸ ᱱᱚᱝᱠᱟ ᱜᱮ ᱱᱤᱭᱟᱹ ᱨᱮᱱ ᱚᱠᱚᱭ ᱠᱚ ᱢᱮᱱᱟᱜ ᱠᱚᱣᱟ, ᱱᱤᱛᱚᱜ ᱫᱚ ᱵᱚᱱ ᱤᱫᱤᱭᱟ᱾ ᱟᱨ ᱢᱤᱫᱴᱟᱝ ᱠᱟᱛᱷᱟ ᱫᱚ ᱠᱟᱹᱴᱤᱡ ᱛᱟᱞᱟᱝ ᱨᱚᱲ ᱥᱟᱹᱜᱤᱧᱟ, ᱱᱤᱛ ᱜᱮ ᱤᱪᱟᱹᱜ ᱜᱷᱩᱴᱩ ᱦᱚᱲ ᱫᱚ ᱠᱟᱹᱴᱤᱡ ᱮᱴᱠᱮᱴᱚᱬᱮ ᱵᱟᱦᱟ ᱨᱮ ᱢᱮᱱᱟᱜ ᱞᱮᱭᱟ᱾ ᱟᱹᱰᱤ ᱢᱟᱨᱟᱝ ᱮᱴᱠᱮᱴᱚᱬᱮ ᱱᱚᱰᱮ ᱵᱤᱥᱛᱷᱟᱯᱤᱛ ᱠᱚ ᱞᱟᱹᱜᱤᱫ ᱟᱹᱰᱤ ᱜᱟᱱ ᱠᱚ ᱪᱟᱨᱪᱟ ᱟᱠᱟᱫᱼᱟ ᱟᱨ ᱟᱹᱰᱤ ᱚᱱᱚᱞ ᱠᱚ ᱪᱟᱞᱟᱣ ᱟᱠᱟᱫᱼᱟ᱾ ᱟᱨ ᱚᱱᱟ ᱫᱚ ᱰᱟᱱᱰᱵᱳᱥ ᱵᱚᱞ ᱮᱱᱮᱡ ᱯᱟᱹᱲᱤᱭᱟᱹ ᱠᱷᱚᱱ ᱤᱪᱟᱹᱜ ᱜᱷᱩᱴᱩ ᱫᱚ ᱜᱚᱴᱟ ᱪᱟᱞᱟᱜᱼᱟ ᱟᱨ ᱠᱟᱱᱴᱷᱟᱲ ᱵᱤᱞᱤ ᱛᱟᱨᱟ᱾ ᱟᱫᱚ ᱚᱱᱟ ᱫᱚ ᱛᱩᱯᱩᱫ ᱫᱚᱞᱮ ᱪᱟᱹᱞᱩ ᱟᱠᱟᱫ ᱜᱮᱭᱟ᱾ ᱟᱨ ᱚᱱᱟ ᱡᱟᱱᱠᱟᱨᱤ ᱟᱹᱰᱤ ᱜᱟᱱ ᱠᱚ ᱚᱰᱚᱠ ᱟᱠᱟᱱ ᱜᱮᱭᱟ᱾ ᱚᱱᱟ ᱤᱫᱤ ᱠᱟᱛᱮ 21 ᱛᱟᱹᱨᱤᱠᱷ ᱦᱚᱸᱠᱚ ᱨᱮᱞᱤ ᱞᱟᱜ ᱚᱸᱰᱮ ᱥᱟᱯᱲᱟᱣ ᱛᱮ᱾ ᱟᱫᱚ ᱟᱞᱮ ᱞᱮ ᱢᱮᱱᱮᱫᱼᱟ, ᱡᱟᱦᱟᱸᱭ ᱠᱚ ᱚᱸᱰᱮ ᱠᱚ ᱠᱩᱥᱤᱭᱟᱜ ᱠᱟᱱᱟ, ᱩᱱᱠᱩᱣᱟᱜ ᱟᱹᱛᱩ ᱨᱮ ᱟᱠᱚ ᱠᱚ ᱵᱮᱱᱟᱣ ᱢᱟ᱾ ᱟᱨ ᱚᱱᱟ ᱥᱩᱵᱤᱫᱷᱟ, ᱚᱱᱟ ᱯᱷᱮᱥᱤᱞᱤᱴᱤ ᱠᱚ ᱦᱟᱛᱟᱣ ᱢᱟ ᱢᱮᱱᱛᱮ ᱟᱹᱞᱤᱧ ᱯᱟᱦᱴᱟ ᱠᱷᱚᱱ ᱞᱤᱧ ᱱᱮᱦᱚᱨᱮᱫ ᱠᱚᱣᱟ᱾ ᱢᱟ ᱤᱱᱠᱟᱹ ᱜᱮ ᱛᱟᱵᱚᱱ, ᱡᱚᱛᱚ ᱠᱚ ᱡᱚᱦᱟᱨ᱾